No, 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 no. ᱭᱟ, ᱟᱢ ᱜᱮ ᱚᱱᱠᱟ ᱨᱟᱛ ᱵᱟᱫ ᱫᱚᱢ ᱫᱟᱹᱲ ᱟᱹᱜᱩᱭᱮᱫᱼᱟ ᱵᱟ? ᱟᱨ ᱟᱞᱚᱢ ᱞᱟᱹᱭ ᱛᱟᱞᱟᱝᱟ ᱭᱟ᱾ ᱤᱧᱤᱧ ᱞᱟᱹᱭᱮᱫᱼᱟ ᱚᱠᱚᱭ ᱥᱟᱫᱚᱢᱮ ᱠᱟᱢᱥᱟᱣ ᱦᱮᱡ ᱮᱱᱟᱭ ᱪᱮᱫ ᱪᱚ᱾ ᱳᱦ ᱨᱮ, ᱵᱚᱛᱚᱨ ᱪᱟᱵᱟ ᱦᱚᱪᱚ ᱠᱤᱫᱤᱧᱟ᱾ ᱦᱳᱭ ᱥᱮ᱾ ᱵᱟᱯᱟᱨ, ᱪᱮᱫ ᱠᱷᱟᱹᱛᱤᱨ ᱨᱮ ᱚᱱᱠᱟ ᱫᱚᱢ ᱫᱟᱹᱲ ᱠᱟᱜ ᱭᱟ? ᱟᱢ ᱩᱲᱮ ᱥᱤᱨᱤᱭᱟᱥ ᱤᱧ ᱫᱟᱹᱲ ᱟᱠᱟᱫ᱾ ᱟᱢ ᱢᱟ ᱜᱟᱹᱰᱤ ᱟᱹᱜᱩ ᱠᱟᱛᱮ ᱦᱤᱡᱩᱜ ᱠᱟᱛᱷᱟ ᱥᱮ᱾ ᱭᱟ, ᱜᱟᱹᱰᱤ ᱜᱤᱧ ᱟᱹᱜᱩᱭᱮᱫ ᱛᱟᱦᱮᱱ᱾ ᱛᱟᱯᱚᱨᱮ ᱟᱢᱟᱜ ᱱᱚᱣᱟ ᱦᱚᱨ ᱛᱮ ᱦᱤᱡᱩᱜ ᱠᱟᱛᱷᱟ, ᱱᱚᱣᱟ ᱦᱚᱨ ᱛᱮ ᱟᱢ ᱦᱮᱡ ᱮᱱ᱾ ᱭᱟ, ᱱᱚᱣᱟ ᱵᱮᱥ ᱦᱚᱨ ᱛᱮᱫᱚᱧ ᱦᱮᱡ ᱫᱟᱲᱮᱭᱟᱜ ᱠᱟᱱᱟ᱾ ᱩᱲᱮ ᱠᱟᱛᱷᱟ ᱠᱷᱟᱨᱟᱯ ᱟᱠᱟᱱᱟ ᱭᱟ᱾ ᱚᱠᱟ? ᱟᱞᱟᱝ ᱡᱟᱦᱟᱸ ᱞᱟᱝ ᱠᱟᱛᱷᱟ ᱞᱮᱱᱟ ᱜᱟᱹᱰᱤ ᱤᱫᱤ ᱠᱟᱛᱷᱟ᱾ ᱭᱟ, ᱜᱟᱹᱰᱤ ᱫᱚᱧ ᱟᱹᱜᱩᱭᱮᱫ ᱛᱟᱦᱮᱱ᱾ ᱛᱚᱵᱮ? ᱟᱹᱜᱩ ᱟᱹᱜᱩ ᱛᱮ, ᱟᱹᱜᱩ ᱟᱹᱜᱩ ᱛᱮ, ᱵᱟᱲᱟᱭ ᱜᱮᱭᱟᱢ ᱤᱧ ᱢᱟ ᱪᱟᱹᱞᱩ ᱵᱟᱹᱧ ᱵᱟᱲᱟᱭᱟ᱾ ᱦᱳᱭ᱾ ᱪᱟᱹᱞᱩ ᱵᱟᱹᱧ ᱵᱟᱲᱟᱭᱟ, ᱴᱷᱮᱞᱟᱣ ᱠᱟᱛᱮᱧ ᱟᱹᱜᱩᱭᱮᱫ ᱴᱷᱮᱞᱟᱣ ᱠᱟᱛᱮᱢ ᱟᱹᱜᱩᱭᱮᱫ᱾ ᱟᱨ ᱛᱟᱯᱚᱨᱮ ᱦᱩᱱᱟᱹᱝ ᱟᱢ ᱪᱟᱹᱞᱩ ᱠᱟᱛᱮ ᱞᱟᱝ ᱪᱟᱞᱟᱜᱼᱟ᱾ ᱦᱳᱭ᱾ ᱴᱷᱮᱞᱟᱣ ᱠᱟᱛᱮᱧ ᱟᱹᱜᱩᱭᱮᱫ ᱛᱟᱦᱮᱱ ᱡᱚᱠᱷᱚᱱ, ᱴᱟᱴᱠᱟ ᱜᱮ ᱢᱤᱫᱴᱟᱝ ᱦᱚᱨ ᱫᱷᱟᱨᱮ ᱨᱮ ᱪᱮᱫ ᱟᱠᱟ ᱟᱠᱟᱱᱟ ᱢᱟᱥᱮ? ᱪᱮᱫ ᱠᱚ ᱟᱠᱟ ᱠᱟᱜᱼᱟ ᱵᱟ? ᱦᱳᱭ᱾ ᱛᱚᱵᱮ ᱫᱚ ᱢᱮᱨᱚᱢ ᱞᱟᱡ᱾ ᱦᱮᱸ, ᱢᱮᱨᱚᱢ ᱞᱟᱡ ᱦᱚᱸ ᱵᱟᱝᱟ᱾ ᱛᱚᱵᱮ ᱠᱟᱰᱟ ᱦᱟᱨᱛᱟ᱾ ᱦᱟᱹᱥ, ᱠᱟᱰᱟ ᱦᱟᱨᱛᱟ ᱦᱚᱸ ᱵᱟᱝᱟ᱾ ᱦᱟᱨᱛᱟ ᱦᱚᱸ ᱵᱟᱝᱟ᱾ ᱛᱚᱵᱮ ᱫᱚ ᱦᱩᱭ ᱠᱚᱜᱼᱟ, ᱛᱷᱟᱴ, ᱟᱢ ᱫᱚ ᱛᱷᱤᱨᱚᱜ ᱢᱮ ᱦᱟᱯᱮ᱾ ᱦᱮᱸ? ᱭᱟ, ᱤᱧ ᱞᱟᱹᱭ ᱦᱚᱪᱚᱧ ᱢᱮ, ᱤᱧ ᱡᱟᱦᱟᱸᱧ ᱪᱤᱠᱟ ᱟᱠᱟᱫ, ᱤᱧᱤᱧ ᱞᱟᱹᱭᱟ ᱥᱮ? ᱞᱟᱹᱭ ᱢᱮ ᱛᱚᱵᱮ, ᱞᱟᱹᱭ ᱢᱮ᱾ ᱭᱟ, ᱦᱚᱨ ᱫᱷᱟᱨᱮ ᱞᱩᱜᱽᱲᱤ ᱠᱚ ᱟᱠᱟ ᱟᱠᱟᱫ ᱛᱟᱦᱮᱸᱫ᱾ ᱚᱦᱚ, ᱞᱩᱜᱽᱲᱤ᱾ ᱞᱩᱜᱽᱲᱤ᱾ ᱦᱮᱸ᱾ ᱚᱱᱟ ᱫᱚᱧ ᱚᱨ ᱟᱹᱜᱩ ᱠᱮᱫ ᱛᱮ, ᱦᱮᱸ᱾ ᱚᱨ ᱟᱬᱜᱚ ᱠᱟᱛᱮᱫ ᱟᱞᱟᱝᱟᱜ ᱜᱟᱹᱰᱤᱧ ᱥᱟᱯᱷᱟ ᱠᱮᱜᱼᱟ᱾ ᱮᱠᱫᱚᱢ ᱯᱩᱨᱟᱹ ᱪᱚᱠᱪᱚᱠᱤᱧ ᱥᱟᱯᱷᱟ ᱟᱠᱟᱫᱼᱟ᱾ ᱦᱚᱲᱟᱜ ᱞᱩᱜᱽᱲᱤ ᱛᱮ? ᱦᱚᱲᱟᱜ ᱞᱩᱜᱽᱲᱤ ᱛᱤᱧ ᱥᱟᱯᱷᱟ ᱠᱮᱜᱼᱟ᱾ ᱚᱸᱡᱽᱨᱟ ᱜᱟᱹᱰᱤ ᱫᱚ ᱵᱟᱢ ᱥᱟᱯᱷᱟ ᱞᱮᱠᱷᱟᱱ ᱠᱩᱲᱤ ᱠᱚ ᱠᱩᱥᱤᱭᱟᱜᱼᱟ? ᱥᱟᱹᱲᱤ ᱥᱮᱭᱟ ᱥᱟᱭᱟ? ᱮᱭᱟ, ᱥᱟᱹᱲᱤᱭᱟ᱾ ᱚᱦᱚ, ᱥᱟᱭᱟ ᱫᱚ ᱵᱟᱝᱟ ᱛᱟᱞᱟ᱾ ᱥᱟᱹᱲᱤ ᱛᱮ ᱵᱟᱝ? ᱥᱟᱹᱲᱤ ᱛᱤᱧ ᱡᱚᱫ ᱥᱟᱯᱷᱟ ᱠᱮᱫ ᱛᱮ, ᱚᱱᱟ ᱠᱚᱴᱟ ᱯᱷᱟᱨᱪᱟ ᱠᱟᱛᱮᱧ ᱟᱠᱟ ᱜᱚᱫ ᱠᱮᱫᱟ᱾ ᱯᱟᱯᱟ, ᱵᱟᱨᱭᱟ ᱠᱩᱲᱤᱭᱟᱹ ᱠᱤᱱ ᱦᱮᱡ ᱧᱟᱢ ᱠᱤᱫᱤᱧᱟ ᱭᱟ᱾ ᱥᱟᱹᱲᱤ ᱠᱷᱚᱡ ᱠᱤᱱ ᱚᱰᱚᱠ ᱮᱱᱟ? ᱥᱟᱹᱲᱤ ᱠᱷᱚᱱ ᱫᱚ ᱵᱟᱝᱟ, ᱚᱲᱟᱜ ᱠᱷᱚᱱ ᱠᱤᱱ ᱚᱰᱚᱠ ᱮᱱᱟ᱾ ᱚᱲᱟᱜ ᱠᱷᱚᱱ ᱵᱟ? ᱦᱚᱸ, ᱚᱲᱟᱜ ᱠᱷᱚᱱ ᱠᱤᱱ ᱚᱰᱚᱠ ᱮᱱᱟ᱾ ᱯᱟᱯᱟ, ᱪᱮᱫ ᱫᱟᱞ ᱭᱟ, ᱪᱮᱫ ᱫᱟᱞ ᱭᱟ᱾ ᱡᱟᱦᱟᱱᱟᱜ ᱛᱟᱱᱟᱜ ᱞᱮᱠᱟ᱾ ᱡᱟᱦᱟᱱᱟᱜ ᱛᱟᱱᱟᱜ ᱞᱮᱠᱟ ᱠᱤᱱ ᱫᱟᱞ ᱠᱤᱫᱤᱧᱟ᱾ ᱮᱢ ᱯᱟᱨᱚᱢ ᱠᱚᱜ ᱯᱟᱞᱮ? ᱵᱟᱝᱟ, ᱵᱟᱝᱟ, ᱵᱟᱝᱟ᱾ ᱵᱟᱢ ᱯᱟᱨᱚᱢ ᱠᱟᱜ? ᱪᱮᱠ ᱧᱚᱜ ᱢᱮᱥᱮ᱾ ᱚᱦᱚᱸ, ᱵᱟᱹᱧ ᱪᱮᱠᱟ ᱛᱟᱦᱮᱱᱚᱜ, ᱯᱟᱨᱚᱢ ᱠᱚᱜ ᱨᱮᱦᱚᱸ ᱛᱟᱦᱮᱸ ᱠᱚᱜ᱾ ᱛᱟᱦᱮᱱᱚᱜ, ᱛᱟᱦᱮᱱᱚᱜ ᱟᱢ ᱴᱷᱮᱡ ᱵᱟᱭ, ᱜᱮ ᱦᱮᱸ? ᱛᱟᱦᱮᱱᱚᱜ᱾ ᱛᱟᱦᱮᱱᱚᱜ ᱤᱧ ᱴᱷᱮᱱ ᱜᱮ ᱥᱮ᱾ ᱪᱮᱫ ᱪᱤᱠᱟᱹ ᱦᱩᱭᱩᱜᱼᱟ ᱱᱤᱛᱚᱜ ᱛᱚᱵᱮ? ᱱᱤᱛ ᱫᱩ ᱜᱟᱹᱰᱤ ᱟᱹᱜᱩᱭ ᱛᱟᱞᱟᱝ ᱢᱮ᱾ ᱵᱟᱝᱟ, ᱵᱟᱝᱟ, ᱵᱟᱝᱟ᱾ ᱦᱮᱸ? ᱤᱧ ᱫᱟᱨᱟᱭ ᱚᱱᱟ ᱜᱟᱹᱰᱤ ᱟᱹᱜᱩ ᱵᱟᱭ ᱦᱩᱭ ᱫᱟᱲᱮᱭᱟᱜᱼᱟ᱾ ᱴᱷᱤᱠ ᱜᱮᱭᱟ, ᱪᱚᱞᱚ ᱵᱟᱱᱟ ᱦᱚᱲ᱾ ᱵᱟᱝᱟ, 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 ᱤᱧ ᱫᱚ ᱵᱟᱝᱟ, ᱤᱧ ᱵᱟᱝᱟ, ᱤᱧ ᱫᱚ ᱵᱟᱝᱟ, ᱤᱧ ᱫᱚ ᱵᱟᱝᱟ᱾ ᱟᱢ ᱦᱚᱸ ᱵᱟᱢ ᱠᱚᱢ ᱡᱳᱨ ᱪᱟ ᱠᱤᱱ ᱚᱫᱷᱟᱣ ᱟᱠᱟᱫᱤᱧᱟ, ᱚᱱᱟ ᱫᱚ ᱤᱧ ᱜᱤᱧ ᱵᱟᱰᱟᱭᱟ᱾ ᱛᱚᱵᱮ ᱤᱧᱟᱹᱜ ᱰᱟᱸᱰᱟ ᱠᱟᱛᱷᱟ᱾ ᱫᱩ, ᱟᱢ ᱮᱠᱞᱟ ᱛᱮᱞᱟᱝ ᱪᱟᱞᱟᱜ ᱢᱮ, ᱫᱩ᱾ ᱤᱧ ᱮᱠᱞᱟ? ᱟᱢ ᱮᱠᱞᱟ ᱪᱟᱞᱟᱜ ᱢᱮ, ᱫᱩ, ᱟᱨ ᱜᱟᱹᱰᱤ ᱧᱮᱞ ᱢᱮ, ᱡᱩᱫᱤᱢ ᱧᱟᱢ ᱠᱮᱫ ᱜᱮᱭᱟ, ᱟᱨ ᱡᱩᱫᱤ ᱪᱤᱞᱤ ᱦᱚᱸ ᱵᱟᱹᱪᱩᱜ ᱠᱚᱣᱟ, ᱴᱷᱤᱠ ᱜᱤᱧ ᱟᱹᱜᱩᱭᱟ᱾ ᱮᱱᱠᱷᱟᱱ ᱫᱚ ᱟᱹᱜᱩᱭ ᱢᱮ᱾ ᱟᱨ ᱡᱩᱫᱤ ᱢᱮᱱᱟᱜ ᱠᱤᱱ ᱜᱮᱭᱟ ᱩᱱᱠᱤᱱ ᱛᱚᱵᱮ ᱦᱚᱸ, ᱵᱟᱹᱧ ᱪᱟᱞᱟᱜᱼᱟ᱾ ᱦᱩᱸᱥᱤᱭᱟᱹᱨᱤᱧ ᱢᱮᱛᱟᱢ ᱠᱟᱱᱟ, ᱚᱱᱟ ᱥᱩᱨ ᱦᱚᱸ ᱥᱩᱨᱮᱢ ᱟᱞᱚᱣᱟᱜᱼᱟ᱾ ᱴᱷᱤᱠ ᱜᱮᱭᱟ, ᱦᱮᱸ᱾ ᱫᱩ, ᱪᱟᱞᱟᱜ ᱢᱮ᱾ No, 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 no. Oh no! Oh no! ᱳᱨᱮ, ᱤᱭᱟᱹ, ᱚᱱᱠᱟ ᱚᱸᱰᱮ ᱢᱟᱲ ᱧᱟᱢᱚᱜ ᱠᱟᱱᱟ, ᱵᱟᱢ ᱞᱟᱹᱭ ᱟᱹᱫᱤᱧᱟ ᱢᱟᱲᱟᱝ ᱠᱷᱚᱡ? ᱭᱟ, ᱤᱧ ᱢᱟᱧ ᱞᱟᱹᱭᱟᱫ ᱢᱮᱜᱮ ᱛᱟᱦᱮᱱ, ᱤᱧ ᱡᱟᱦᱟᱸ ᱞᱮᱠᱟ ᱠᱚ ᱚᱫᱷᱟᱣ ᱟᱠᱟᱫᱤᱧᱟ ᱥᱮ, ᱚᱫᱷᱟ ᱯᱚᱪᱚᱨᱤᱧ ᱠᱟᱱ ᱛᱟᱦᱮᱱ ᱠᱚ ᱦᱩᱱᱟᱹᱝ᱾ ᱭᱟ᱾ ᱟᱢ ᱫᱚᱢ ᱜᱟᱹᱰᱤ ᱫᱚᱢ ᱚᱠᱟ ᱠᱮᱜᱼᱟ ᱛᱚᱵᱮ ᱟᱫᱚ? ᱟᱢ ᱢᱟ ᱵᱟᱨᱭᱟ ᱠᱩᱲᱤ ᱠᱤᱱ ᱫᱟᱞ ᱠᱮᱫ ᱢᱮᱭᱟ ᱵᱟ? ᱦᱳᱭ᱾ ᱤᱧ ᱫᱚᱭᱟ ᱠᱩᱲᱤ ᱠᱚᱫᱚ ᱵᱟᱝᱟ᱾ ᱟᱫᱚ ᱛᱚᱵᱮ ᱪᱮᱫ, ᱠᱚᱲᱟ? ᱠᱚᱲᱟ ᱦᱚᱸ ᱵᱟᱝᱟ᱾ ᱦᱟᱲᱟᱢ? ᱦᱟᱲᱟᱢ ᱦᱚᱸ ᱜᱤᱫᱽᱨᱟᱹ? ᱵᱟᱝᱟ᱾ ᱵᱩᱲᱦᱤ? ᱛᱷᱤᱨᱚᱜ ᱢᱮ᱾ ᱤᱧ ᱪᱮᱫ ᱤᱧ ᱞᱟᱹᱭᱮᱜᱼᱟ ᱟᱸᱡᱚᱢ᱾ Oh no! ᱵᱷᱩᱛ ᱭᱟ ᱵᱷᱩᱛ᱾ ᱵᱷᱩᱛ? ᱵᱷᱩᱛᱮᱢ ᱧᱮᱞ ᱠᱟᱜ ᱠᱚᱣᱟ ᱵᱷᱩᱛ? ᱡᱤᱵᱚᱱ ᱨᱮ ᱵᱟᱹᱧ ᱧᱮᱞ ᱟᱠᱟᱫ ᱠᱚᱣᱟ᱾ ᱟᱢᱮᱢ ᱧᱮᱞ ᱠᱮᱫ ᱠᱤᱱᱟ ᱛᱮᱦᱮᱧ? ᱦᱚᱸ᱾ ᱵᱷᱩᱛᱮᱢ ᱧᱮᱞ ᱠᱮᱫ ᱠᱚᱣᱟ ᱛᱮᱦᱮᱧ? ᱵᱷᱩᱛ ᱫᱚ ᱵᱟᱠᱚ ᱧᱮᱞᱚᱜ ᱫᱚ᱾ ᱚ ᱦᱚᱸ᱾ ᱵᱷᱩᱛ ᱫᱚ ᱵᱟᱠᱚ ᱧᱮᱞᱚᱜ᱾ ᱵᱷᱩᱛ ᱫᱚ ᱵᱟᱠᱚ ᱧᱮᱞᱚᱜ᱾ ᱫᱟᱞ ᱛᱮ ᱮᱢ ᱧᱮᱞ ᱧᱟᱢ᱾ ᱫᱟᱞ ᱫᱚᱢ ᱧᱮᱞ ᱠᱮᱜᱼᱟ? ᱫᱟᱞ ᱠᱤᱫᱤᱧᱟ ᱠᱤᱱ, ᱫᱟᱞ ᱫᱚᱧ ᱧᱮᱞ ᱧᱟᱢ ᱠᱮᱜᱼᱟ, ᱠᱚᱭᱚᱜ ᱠᱮᱫ ᱠᱤᱱᱟ, ᱵᱟᱹᱱᱩᱜ ᱠᱤᱱᱟ᱾ ᱵᱟᱹᱪᱩᱜ᱾ ᱵᱷᱩᱛ ᱛᱟᱨ ᱪᱤᱞᱤ? ᱢᱤᱫᱴᱟᱝ ᱥᱮ ᱵᱟᱨᱭᱟ ᱥᱮ 15ᱴᱤ, ᱚᱠᱚᱭ ᱴᱷᱤᱠᱟᱹ? ᱚᱠᱚᱭ ᱴᱷᱤᱠᱟᱹᱭᱮᱫ ᱠᱤᱱᱟ ᱵᱟ? ᱜᱟᱰᱜᱩᱰ ᱜᱟᱰᱜᱩᱰ ᱠᱚ ᱫᱟᱞ ᱠᱤᱫᱤᱧᱟ, ᱵᱩᱡᱷᱟᱹᱣ᱾ ᱫᱮᱭᱟ ᱠᱚ ᱩᱨ ᱪᱟᱵᱟᱭᱮᱱ ᱛᱤᱧᱟ᱾ ᱩᱨ ᱪᱟᱵᱟᱭᱮᱱᱟ ᱥᱮ? ᱫᱮᱭᱟ ᱦᱟᱨᱛᱟ ᱠᱚ ᱧᱮᱞ ᱢᱮᱥᱮ᱾ ᱢᱤᱫᱴᱟᱝ ᱠᱟᱹᱢᱤ ᱦᱩᱭᱩᱜᱼᱟ᱾ ᱦᱮᱸ᱾ ᱟᱢ ᱢᱟ ᱛᱟᱞᱟᱝ ᱥᱟᱭᱮᱱᱴᱤᱥᱚᱜ ᱞᱟᱹᱜᱤᱫ᱾ ᱦᱮᱸ᱾ ᱦᱟᱥᱟ ᱛᱮᱞᱟᱝ ᱛᱚᱯᱟᱜ ᱟᱢᱟ ᱭᱟ᱾ ᱛᱟᱯᱟᱜ ᱵᱷᱤᱲᱟᱹᱣ ᱦᱟᱛᱟᱲ ᱠᱟᱜ ᱛᱟᱯᱟᱜ ᱵᱷᱤᱲᱟᱹᱣ ᱦᱟᱛᱟᱲ ᱦᱩᱭᱩᱜᱼᱟ᱾ ᱤᱱᱟᱹ ᱯᱚᱨᱮ ᱦᱟᱣᱮᱫ ᱮᱱ ᱯᱚᱨᱮ ᱞᱟᱝ ᱚᱪᱚᱜᱟ᱾ ᱧᱮᱞᱟᱞᱟᱝ ᱪᱮᱫ ᱪᱤᱠᱟᱹᱜᱼᱟ᱾ ᱵᱟᱠᱷᱟᱱ ᱢᱮᱲᱦᱮᱫ ᱞᱟᱝ ᱞᱟᱜᱟᱣᱟ ᱱᱟᱦᱟᱜ᱾ ᱜᱟᱱᱚᱜ ᱜᱮᱭᱟ᱾ ᱢᱮᱲᱦᱮᱫ ᱞᱟᱝ ᱞᱟᱜᱟᱣᱟ ᱱᱟᱦᱟᱜ᱾ ᱛᱮᱦᱮᱧ ᱫᱚ ᱵᱟᱞᱟᱝ ᱥᱮᱱᱚᱜᱼᱟ᱾ ᱪᱮᱫ ᱯᱨᱳᱜᱨᱟᱢ ᱠᱮᱱᱥᱮᱞ? ᱠᱮᱱᱥᱮᱞ, ᱛᱮᱦᱮᱧ ᱫᱚ ᱵᱟᱞᱟᱝ ᱥᱮᱱᱚᱜᱼᱟ᱾ ᱫᱷᱤᱱᱟᱹᱝ ᱠᱚ ᱥᱮᱱ ᱚᱱᱟ ᱜᱟᱹᱰᱤ ᱪᱤᱠᱟᱹ ᱛᱮᱞᱟᱝ ᱟᱹᱜᱩᱭᱟ? ᱟᱹᱭᱩᱵ ᱟᱹᱭᱩᱵ ᱡᱚᱠᱷᱟᱜ ᱠᱚ ᱳᱭ, ᱳᱭ, ᱳᱭ᱾ ᱤᱧ ᱫᱟᱫᱟᱭ ᱫᱚᱢᱮ ᱫᱟᱞᱮᱧᱟᱭ ᱱᱟᱦᱟᱜ, ᱜᱟᱹᱰᱤ ᱫᱚᱞᱟᱝ ᱟᱹᱜᱩᱭᱟ᱾ ᱫᱷᱤᱱᱟᱹᱝ ᱟᱹᱭᱩᱵ ᱟᱹᱭᱩᱵ, ᱩᱱ ᱡᱚᱠᱷᱟᱜ ᱫᱚ ᱡᱚᱛᱚ ᱦᱚᱲ ᱠᱟᱹᱢᱤ ᱨᱮ ᱵᱤᱡᱤ ᱠᱚ ᱛᱟᱦᱮᱸ ᱠᱚᱜᱼᱟ, ᱩᱱ ᱡᱚᱠᱷᱟᱜ ᱞᱟᱝ ᱟᱹᱜᱩᱭᱟ᱾ ᱵᱷᱩᱛ ᱦᱚᱸᱠᱚ ᱠᱟᱹᱢᱤᱭᱟ ᱱᱟᱦᱟᱜ᱾ ᱵᱷᱩᱛ ᱠᱚᱦᱚᱸ ᱠᱚ ᱠᱟᱹᱢᱤᱭᱟ ᱥᱮ, ᱡᱟᱦᱟᱱᱟᱜ ᱠᱚ ᱛᱟᱦᱮᱸ ᱠᱚᱜᱼᱟ ᱥᱮ, ᱛᱟᱦᱮᱸ ᱠᱚᱜᱼᱟ, ᱫᱟᱠᱟ ᱠᱚᱠᱚ ᱪᱚᱸᱫᱟᱭᱟ ᱥᱮ᱾ ᱫᱟᱠᱟ ᱠᱚ ᱪᱚᱸᱫᱟᱭᱟ, ᱦᱳᱭ᱾ ᱩᱱ ᱡᱚᱠᱷᱟᱜ᱾ ᱴᱷᱤᱠ, ᱴᱷᱤᱠ, ᱴᱷᱤᱠ᱾ ᱦᱩᱭᱱᱟ? ᱱᱤᱛᱚᱜ ᱫᱚᱞᱟᱝ ᱵᱟᱝᱟ᱾ ᱱᱤᱛᱚᱜ ᱫᱚ ᱵᱟᱝᱟ᱾ ᱪᱚᱞᱚ, ᱟᱨ ᱱᱤᱛᱚᱜ ᱱᱚᱣᱟ ᱦᱚᱨ ᱛᱮ ᱫᱮᱭᱟ ᱵᱟᱞᱟᱝ ᱥᱮᱱᱚᱜ᱾ ᱪᱚᱞᱚ, ᱱᱟᱣᱟ ᱦᱚᱨ ᱛᱮᱜᱮ᱾ ᱤᱧ ᱯᱟᱨᱟ ᱱᱚᱣᱟ ᱦᱚᱨ ᱛᱮ ᱦᱮᱱᱟᱝ ᱤᱧ ᱦᱮᱡ ᱞᱮᱱᱟ, ᱭᱟ᱾ ᱱᱚᱝᱠᱟ ᱛᱮᱞᱟᱝ ᱥᱟᱵ ᱧᱚᱜᱤᱧ ᱢᱮᱭᱟ, ᱥᱟᱵ᱾ ᱦᱚᱸ, ᱦᱚᱸ, ᱥᱟᱵ ᱧᱚᱜᱤᱧ ᱢᱮᱭᱟ᱾ ᱤᱧ ᱯᱟᱲᱟᱜ ᱠᱟᱱᱟ᱾ ᱪᱟᱯᱟ᱾ ᱪᱮᱫ ᱭᱟ ᱞᱮᱯᱟ? ᱮ ᱪᱟᱯᱟ, ᱪᱟᱯᱟᱭᱟ᱾ ᱪᱮᱫ ᱭᱟ ᱞᱮᱯᱟ, ᱞᱮᱯᱟᱭᱟ? ᱩᱱᱠᱤᱱ ᱧᱮᱞ ᱠᱤᱱ ᱢᱮᱥᱮ, ᱛᱤᱱ ᱞᱚᱵ ᱜᱮᱠᱤᱱ ᱧᱮᱞᱚᱜ ᱠᱟᱱᱟ᱾ ᱛᱟᱲᱟᱢ ᱤᱫᱤᱭᱮᱫᱼᱟ ᱠᱤᱱ ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ, ᱱᱚᱜᱼᱚᱭ ᱱᱚᱝᱠᱟ᱾ ᱮ, ᱪᱟᱞᱟᱜ ᱦᱚᱲ ᱫᱚᱠᱚ ᱪᱟᱞᱟᱜᱼᱟ, ᱵᱟᱠᱷᱟᱱ ᱫᱚ ᱟᱫᱚ ᱩᱱᱠᱤᱱ ᱫᱚ ᱪᱮᱫ? ᱠᱟᱹᱴᱤᱡ ᱛᱟᱞᱟᱝ ᱱᱟᱥᱮᱱᱟᱜ ᱤᱧ ᱦᱟᱹᱲᱩᱵ ᱧᱚᱜ ᱠᱤᱱᱟᱹ ᱭᱟ᱾ ᱤᱭᱟ, ᱠᱩᱲᱤ ᱦᱚᱯᱚᱱ ᱴᱟᱴᱠᱟ ᱦᱟᱸᱰᱮ ᱱᱟᱰᱮᱢ ᱦᱟᱹᱲᱩᱵ ᱠᱤᱱ ᱛᱮᱫᱚ ᱩᱱᱠᱤᱱ ᱫᱚᱠᱤᱱ ᱵᱟᱹᱠᱤᱱ ᱴᱷᱚᱠᱟᱣ ᱢᱮᱭᱟ? ᱮ, ᱵᱟᱝᱟ, ᱡᱟᱦᱟᱱᱟᱜ ᱜᱮᱢ ᱞᱟᱹᱭ ᱠᱮᱫ, ᱦᱟᱯᱮᱧ ᱪᱟᱞᱟᱣ ᱞᱮᱱ᱾ ᱮ, ᱞᱮᱯᱟ, ᱞᱮᱯᱟ, ᱮ, ᱞᱮᱯᱟ, ᱞᱮᱯᱟᱭᱟ᱾ Oh no! No, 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 no. ᱵᱟᱠᱷᱟᱱ ᱫᱟᱞ ᱫᱟᱞ ᱛᱮ ᱪᱮᱞᱮ ᱰᱟᱸᱰᱟ ᱠᱚᱠᱤᱱ ᱦᱩᱠ ᱠᱮᱫ ᱛᱟᱢᱟ ᱯᱟᱞᱮ? ᱦᱩᱠ ᱧᱚᱜ ᱟᱠᱟᱱᱟ, ᱱᱟᱥᱮᱱᱟᱜ ᱦᱩᱠ ᱧᱚᱜ ᱮᱱᱟ᱾ ᱪᱮᱞᱮ? ᱦᱚᱸ, ᱜᱟᱱ ᱟᱠᱟᱱᱟ᱾ ᱜᱟᱱ ᱟᱠᱟᱱᱟ? ᱱᱤᱛᱚᱜ ᱫᱚ ᱱᱚᱛᱮ ᱠᱷᱚᱱ ᱯᱟᱞᱮ? ᱵᱟᱝᱟ, ᱵᱟᱝ᱾ ᱵᱟᱝ ᱜᱟᱱᱚᱜᱼᱟ ᱛᱚ? ᱵᱟᱝ ᱜᱟᱱᱚᱜᱼᱟ᱾ ᱜᱟᱱᱚᱜᱼᱟ, ᱦᱚᱸ, ᱦᱚᱸ᱾ ᱜᱟᱱᱚᱜᱼᱟ, ᱜᱟᱱᱚᱜᱼᱟ᱾ ᱪᱮᱫ ᱠᱷᱟᱹᱛᱤᱨ ᱵᱷᱟᱞᱟ ᱢᱟᱥᱮ ᱩᱱᱟᱹᱜ ᱫᱚᱵᱤᱱ ᱫᱟᱞᱮ ᱠᱟᱱᱟ? ᱦᱮᱸ? ᱱᱩᱭ ᱫᱚ ᱚᱠᱚᱭ ᱠᱟᱱᱟᱭ? ᱱᱩᱭ ᱫᱚ ᱤᱧᱤᱡ ᱡᱚᱴᱟᱣ ᱠᱟᱱᱟᱭ, ᱡᱚᱴᱟᱣ᱾ ᱱᱩᱭ ᱫᱚ ᱞᱮᱯᱟ, ᱞᱮᱯᱟ, ᱱᱩᱭ ᱫᱚ ᱞᱮᱯᱟ, ᱞᱮᱯᱟ ᱠᱚ ᱢᱮᱛᱟᱭᱟ᱾ ᱟᱨ ᱤᱧ ᱫᱚ ᱪᱮᱯᱟ᱾ ᱪᱮᱫ ᱠᱩᱲᱤ ᱵᱟᱭ ᱧᱮᱞ ᱴᱷᱤᱠᱟᱹ ᱠᱚᱣᱟ, ᱛᱷᱟᱹᱲᱤ ᱜᱮ ᱦᱟᱹᱲᱩᱵᱮᱫ ᱠᱚᱣᱟᱭ᱾ ᱭᱟ, ᱦᱟᱹᱲᱩᱵ ᱩᱛᱟᱹᱨ ᱠᱮᱫ ᱠᱤᱱᱟ᱾ ᱭᱟ, ᱢᱤᱫ ᱦᱚᱲ ᱜᱮ, ᱢᱤᱫ ᱦᱚᱲ ᱜᱮ᱾ ᱢᱤᱫ ᱦᱚᱲ ᱜᱮᱢ ᱦᱟᱹᱲᱩᱵ ᱟᱠᱟᱫᱮ᱾ ᱛᱚᱵᱮ ᱢᱟ ᱢᱤᱫ ᱦᱚᱲ ᱛᱮᱜᱮ ᱫᱟᱞ ᱠᱟᱛᱷᱟ᱾ ᱟᱹᱞᱤᱧ ᱫᱚ ᱡᱚᱭᱮᱱᱴ ᱢᱮᱱᱟᱜ ᱞᱤᱧᱟ, ᱵᱟᱱᱟ ᱦᱚᱲ ᱛᱮᱜᱮ ᱞᱤᱧ ᱫᱟᱫᱟᱞᱟ᱾ ᱠᱟᱛᱷᱟ ᱫᱚ ᱱᱚᱝᱠᱟ ᱟᱠᱟᱱᱟ, ᱱᱩᱭ ᱫᱚ ᱟᱡᱤᱡ ᱮᱨᱟ ᱞᱮᱠᱟᱭ ᱧᱮᱞ ᱠᱮᱫ ᱵᱤᱱᱟ᱾ ᱦᱳᱭ, ᱦᱳᱭ᱾ ᱵᱩᱡᱷᱟᱹᱣ? ᱚᱱᱟ ᱠᱷᱟᱹᱛᱤᱨ ᱮ ᱠᱩᱫᱟᱹᱣ ᱠᱮᱫ ᱵᱤᱱᱟ᱾ ᱦᱳᱭ᱾ ᱡᱟᱦᱟᱸ ᱯᱷᱚᱲᱚ ᱨᱮ, ᱥᱩᱭᱛᱟᱹᱢ ᱯᱷᱚᱲᱚ, ᱠᱟᱭᱨᱟ ᱯᱷᱚᱲᱚ, ᱱᱩᱰᱤᱭᱟᱹ ᱯᱷᱚᱲᱚ ᱨᱮ ᱟᱹᱵᱤᱱ ᱫᱚ ᱟᱡᱤᱡ ᱮᱨᱟ ᱫᱚ ᱵᱟᱝ ᱠᱟᱛᱮ ᱮᱴᱟᱜ ᱦᱚᱲ ᱵᱤᱱ ᱦᱩᱭᱱᱟ᱾ ᱚᱱᱠᱟᱧ ᱵᱩᱡᱷᱟᱹᱣ ᱠᱮᱫ ᱵᱤᱱᱟ, ᱟᱫᱚ ᱤᱧ ᱮᱨᱟ ᱞᱮᱠᱟ᱾ ᱚᱱᱟ ᱠᱷᱟᱹᱛᱤᱨ ᱜᱮ ᱥᱮ ᱦᱟᱹᱲᱩᱵ ᱠᱮᱫ ᱵᱤᱱᱟ᱾ ᱚᱱᱠᱟᱱᱟᱜ ᱟᱫᱚ ᱥᱟᱹᱲᱤ ᱢᱟᱲᱟᱝ ᱥᱮᱱ ᱵᱟᱢ ᱪᱟᱞᱟᱜ ᱠᱟᱛᱮ ᱵᱟᱢ ᱠᱚᱭᱚᱜᱮᱫ ᱞᱤᱧᱟ? ᱤᱧ ᱮᱨᱟ ᱱᱚᱝᱠᱟᱱᱟᱜ ᱜᱤᱧ ᱠᱤᱨᱤᱧ ᱟᱫᱮ ᱛᱟᱦᱮᱸᱫ ᱥᱮ᱾ ᱱᱚᱝᱠᱟᱱᱟᱜ? ᱱᱚᱝᱠᱟᱱᱟᱜ ᱜᱮ᱾ ᱟᱨ ᱩᱱᱤ ᱱᱚᱝᱠᱟ ᱜᱮ ᱰᱟᱺᱜᱩᱣᱟᱹ ᱠᱩᱲᱤ ᱥᱟᱞᱟᱜ ᱮ ᱯᱤᱴᱜᱮ ᱯᱤᱴᱜᱮ ᱯᱤᱴᱜᱟᱹᱣ ᱵᱟᱲᱟᱜᱼᱟ᱾ ᱦᱳᱭ, ᱚᱱᱠᱟ ᱜᱮ᱾ ᱚᱱᱟ ᱠᱷᱟᱹᱛᱤᱨ ᱛᱮ ᱩᱱᱤ ᱯᱟᱞᱮ ᱢᱮᱱᱟ, ᱪᱟᱞᱟᱜ ᱠᱟᱱᱟᱭ ᱫᱚ ᱩᱱᱤ ᱚᱠᱚᱭ ᱥᱟᱞᱟᱜ ᱫᱟᱬᱟᱱᱮ ᱪᱟᱞᱟᱜ ᱠᱟᱱᱟ, ᱦᱟᱯᱮ ᱠᱟᱹᱴᱤᱡ ᱩᱱᱤᱧ ᱚᱨ ᱨᱩᱣᱟᱹᱲ ᱞᱮᱜᱮ᱾ ᱱᱩᱭ ᱫᱚ ᱦᱟᱹᱲᱩᱵ ᱢᱚᱛᱚ ᱫᱚ ᱵᱟᱭ ᱦᱮᱡ ᱟᱠᱟᱱᱟ᱾ ᱢᱟᱭᱟ, ᱞᱟᱹᱭ ᱢᱮ ᱵᱟᱢ ᱞᱟᱹᱭᱟ, ᱚᱫᱷᱟᱭᱮᱫ ᱢᱮ ᱫᱚᱠᱤᱱ᱾ ᱦᱳᱭ, ᱮ ᱪᱟᱯᱟ, ᱢᱟᱥᱮ ᱫᱩᱥᱨᱟᱹ᱾ ᱫᱩᱥᱨᱟᱹ, ᱦᱮᱸ? ᱱᱚᱛᱮ ᱰᱷᱮᱨ ᱱᱟ ᱪᱮ? ᱵᱟᱝᱟ, ᱵᱟᱝᱟ, ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ ᱛᱚ, ᱴᱷᱤᱠ ᱜᱮᱭᱟ ᱛᱚ᱾ ᱴᱷᱤᱠ ᱜᱮᱭᱟ, ᱴᱷᱤᱠ᱾ ᱴᱷᱤᱠ ᱜᱮᱭᱟ ᱛᱚᱵᱮ, ᱟᱨ ᱫᱚᱥᱨᱟ ᱱᱚᱝᱠᱟ ᱵᱷᱩᱞ ᱟᱞᱚᱢ ᱠᱟᱹᱢᱤᱭᱟ᱾ ᱦᱳᱭ, ᱟᱫᱚ ᱵᱟᱹᱧ ᱠᱟᱹᱢᱤᱭᱟ, ᱟᱫᱚ ᱤᱠᱟᱹ ᱠᱟᱹᱧ ᱢᱮ᱾ ᱦᱳᱭ, ᱤᱠᱟᱹ, ᱢᱟ, ᱵᱟᱱᱟ ᱦᱚᱲ ᱛᱮ ᱤᱠᱟᱹ ᱠᱟᱭ ᱵᱤᱱ, ᱢᱟᱥᱮ ᱚᱠᱟ ᱞᱮᱠᱟ ᱵᱤᱱ ᱤᱠᱟᱹᱭ ᱠᱟᱱᱟ? ᱦᱳᱭ ᱛᱚ᱾ ᱦᱟᱯᱮ, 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 ᱟᱫᱚ ᱵᱟᱝ, ᱟᱫᱚ ᱵᱟᱝ᱾ ᱭᱟ, ᱢᱟ, ᱠᱤᱱ ᱪᱤᱠᱟᱹ ᱠᱮᱫ ᱢᱮᱭᱟ ᱪᱮ? ᱠᱨᱮᱠ ᱮᱱᱟ, ᱠᱨᱮᱠ ᱮᱱᱟ ᱯᱟᱞᱮᱱ᱾ ᱵᱟᱝᱟ, ᱴᱷᱤᱠ ᱜᱮᱭᱟ᱾ ᱴᱷᱤᱠ ᱜᱮᱭᱟ ᱛᱚ᱾